ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱦᱮᱡ ᱟᱠᱟᱱᱟᱹᱧ ᱛᱟᱵᱚᱱ ᱱᱚᱛᱮ ᱫᱟᱬᱟ ᱵᱟᱲᱟ, ᱮᱠᱞᱟ ᱫᱚ ᱵᱟᱝᱜᱮ, ᱥᱟᱨ ᱥᱟᱞᱟᱜ ᱜᱮᱞᱤᱧ ᱦᱮᱡ ᱟᱠᱟᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱵᱚᱱ, ᱱᱚᱣᱟ ᱫᱚ ᱵᱟᱨᱦᱮ ᱨᱮᱱᱟᱝ ᱥᱴᱮᱡᱽ ᱠᱟᱱᱟ᱾ ᱱᱚᱰᱮ ᱦᱚᱸ ᱯᱨᱳᱜᱨᱟᱢ ᱠᱚ ᱦᱩᱭᱩᱜᱼᱟ᱾ ᱟᱨ ᱵᱷᱤᱛᱤᱨ ᱨᱮ ᱢᱤᱫᱴᱤᱡ ᱢᱮᱱᱟᱜᱼᱟ, ᱱᱚᱣᱟ ᱫᱚ ᱵᱟᱨᱦᱮ ᱨᱮᱱᱟᱝ ᱯᱩᱨᱟᱹ ᱠᱷᱩᱞᱟ ᱟᱠᱟᱥ ᱞᱟᱛᱟᱨ ᱫᱚ ᱚᱱᱟ ᱯᱨᱳᱜᱨᱟᱢ ᱠᱟᱱᱟ ᱱᱟᱦᱟᱜ, ᱚᱱᱟ ᱥᱴᱮᱡᱽ ᱠᱟᱱᱟ ᱱᱚᱣᱟ ᱫᱚ᱾ ᱚᱱᱮ ᱪᱮᱫ ᱦᱚᱸ ᱜᱮ ᱪᱮᱛᱟᱱ ᱨᱮᱦᱚᱸ ᱵᱟᱹᱱᱩᱜ ᱟᱹᱱᱤᱡ ᱪᱮᱫ ᱮᱥᱮᱫ ᱠᱚ, ᱚᱱᱠᱟ ᱪᱮᱫ ᱦᱚᱸ ᱵᱟᱝᱟ, ᱯᱩᱨᱟᱹ ᱠᱷᱩᱞᱟ ᱜᱮ᱾ ᱱᱚᱛᱮ ᱦᱚᱭ ᱦᱚᱸ ᱵᱟᱡᱟᱜᱼᱟ ᱟᱨ ᱡᱚᱛᱚᱣᱟᱜ ᱦᱚᱭ ᱦᱤᱸᱥᱤᱫ ᱪᱮᱫ ᱵᱮᱥ ᱵᱩᱡᱷᱟᱹᱜᱼᱟ᱾ ᱟᱨ ᱱᱚᱝᱠᱟᱛᱮ ᱵᱮᱱᱟᱣ ᱠᱟᱜᱼᱟ ᱫᱩᱲᱩᱵ ᱡᱮᱠᱷᱟ, ᱯᱟᱦᱪᱚ ᱯᱟᱦᱪᱚ, ᱚᱱᱟ ᱫᱚ ᱪᱮᱛᱟᱱ ᱩᱛᱟᱹᱨ, ᱚᱱᱟ ᱫᱚ ᱤᱱᱟᱹ ᱯᱚᱨᱮ ᱞᱟᱛᱟᱨ, ᱤᱱᱟᱹ ᱯᱚᱨᱮ ᱱᱚᱣᱟ ᱫᱚ ᱞᱟᱛᱟᱨ ᱧᱚᱜ ᱜᱮ᱾ ᱱᱤᱝᱠᱟᱹᱛᱮ ᱪᱮᱭᱟᱨ ᱠᱚ ᱫᱚᱦᱚ ᱠᱟᱜᱼᱟ᱾ ᱟᱨ ᱱᱚᱰᱮ ᱛᱟᱨᱟᱝ ᱛᱟᱭᱚᱢ ᱦᱚᱲ ᱦᱚᱸᱢ ᱧᱮᱞ ᱧᱟᱢ ᱜᱮᱭᱟᱢ, ᱚᱱᱠᱟ ᱠᱚ ᱵᱮᱱᱟᱣ ᱴᱷᱤᱠ ᱟᱠᱟᱜᱼᱟ᱾ ᱛᱷᱟᱠᱚ ᱛᱷᱟᱠᱚ ᱱᱚᱝᱠᱟ ᱛᱮᱫᱚ ᱢᱟᱹᱞᱤ ᱵᱟᱦᱟ ᱠᱚᱠᱚ ᱨᱚᱦᱚᱭ ᱟᱠᱟᱜᱼᱟ᱾ ᱟᱨ ᱥᱟᱨ ᱫᱚ ᱚᱱᱮ ᱚᱱᱛᱮ ᱨᱮ ᱫᱩᱲᱩᱵ ᱟᱠᱟᱱᱟᱭ᱾ ᱛᱚ ᱥᱮᱱ ᱞᱮᱱ ᱜᱮᱵᱚᱱ, ᱟᱹᱰᱤ ᱫᱤᱱ ᱠᱷᱚᱱᱟᱜ ᱵᱷᱤᱰᱤᱭᱳ ᱛᱮ ᱵᱟᱭ ᱦᱮᱡ ᱟᱠᱟᱱᱟᱭ᱾ ᱧᱮᱞ ᱟᱫ ᱜᱚᱫ ᱠᱮᱫᱮᱭᱟ ᱛᱟᱵᱚᱱ ᱯᱮ, ᱵᱟᱨ ᱯᱮ ᱫᱤᱱ ᱦᱩᱭ ᱜᱚᱫ ᱮᱱᱟ ᱵᱷᱤᱰᱤᱭᱳ ᱨᱮᱜᱮ ᱵᱟᱭ ᱦᱮᱡ ᱟᱠᱟᱱᱟᱭ᱾ ᱟᱨ ᱱᱚᱰᱮ ᱪᱮᱫ ᱞᱮᱠᱟ ᱡᱚᱦᱚᱜ ᱪᱚᱝ ᱯᱨᱳᱜᱨᱟᱢ ᱦᱩᱭᱩᱜᱼᱟ, ᱛᱚ ᱟᱹᱰᱤ ᱫᱤᱱ ᱫᱷᱟᱨᱟ ᱨᱮ ᱦᱩᱭ ᱞᱮᱱ ᱛᱟᱦᱮᱱᱚᱜ, ᱪᱮᱫ ᱡᱚᱦᱚᱜ ᱪᱚᱝ ᱱᱟᱦᱟᱜ ᱵᱟᱹᱧ ᱩᱭᱦᱟᱹᱨᱮᱜᱼᱟ᱾ ᱟᱨ ᱛᱤᱥ ᱮᱱᱟᱝ ᱦᱩᱭᱩᱜᱼᱟ ᱱᱟᱦᱟᱜ, ᱦᱩᱭᱩᱜ ᱡᱚᱦᱚᱜ ᱱᱟᱦᱟᱜ ᱤᱧ ᱧᱮᱞ ᱦᱚᱪᱚ ᱵᱚᱱᱟ ᱱᱚᱰᱮᱱᱟᱜ ᱯᱨᱳᱜᱨᱟᱢ ᱦᱩᱭᱩᱜ ᱡᱚᱦᱚᱜ ᱛᱤᱱᱟᱹᱜ ᱢᱚᱡᱟ ᱵᱩᱡᱷᱟᱹᱜᱼᱟ᱾ ᱥᱟᱨ, ᱞᱟᱹᱭ ᱧᱚᱜᱽ ᱢᱮ ᱛᱟᱞᱟᱝ, ᱵᱟᱡᱟᱨ ᱛᱤᱥᱮᱢ ᱦᱮᱡ ᱮᱱᱟ ᱟᱨ ᱵᱟᱡᱟᱨ ᱨᱮ ᱚᱱᱠᱟ ᱪᱮᱫ ᱧᱮᱞ ᱛᱮᱢ ᱦᱟᱦᱟᱲᱟᱭᱮᱱᱟ? ᱪᱮ ᱚᱱᱠᱟ ᱪᱮᱫ ᱡᱤᱱᱤᱥ ᱦᱚᱸ ᱵᱟᱢ ᱧᱮᱞ ᱟᱠᱟᱫ ᱦᱟᱦᱟᱲᱟ ᱞᱮᱠᱟᱱᱟᱜ? ᱵᱟᱡᱟᱨ, ᱤᱧ ᱡᱮᱛᱮ ᱵᱮᱲᱮ ᱮᱦᱚᱵ ᱤᱧ ᱦᱮᱡ ᱮᱱᱟ, 2003 ᱥᱟᱞ ᱨᱤᱧ ᱦᱮᱡ ᱞᱮᱱ ᱛᱟᱦᱮᱸᱫ ᱵᱷᱩᱵᱽᱱᱮᱥᱚᱨ᱾ 2003? ᱚᱞᱚᱜ ᱞᱟᱹᱜᱤᱫ, ᱚᱞᱚᱜ ᱞᱟᱹᱜᱤᱫ᱾ ᱚ ᱦᱚᱸ᱾ ᱦᱟᱭ ᱥᱠᱩᱞ, ᱩᱱ ᱡᱚᱦᱚᱜ ᱫᱚ ᱛᱚᱯᱚᱵᱚᱱ ᱦᱟᱭ ᱥᱠᱩᱞ, ᱠᱷᱚᱱᱰᱚᱜᱤᱨᱤ ᱥᱩᱨ ᱨᱮ ᱡᱮ ᱢᱮᱱᱟᱜᱼᱟ ᱛᱚᱯᱚᱵᱚᱱ ᱦᱟᱭ ᱥᱠᱩᱞ, ᱚᱸᱰᱮ ᱚᱞᱚᱜ ᱵᱟᱠᱷᱨᱟ ᱛᱟᱦᱮᱱᱤᱧ ᱥᱮᱱ ᱞᱮᱱᱟ ᱮᱦᱚᱵ 2003᱾ ᱟᱨ ᱵᱟᱡᱟᱨ ᱫᱚ ᱮᱦᱚᱵ ᱧᱮᱞ ᱠᱟᱛᱮᱫ ᱤᱧ ᱦᱟᱦᱟᱲᱟᱭᱮᱱᱟ, ᱚᱱᱟ ᱦᱟᱭ ᱢᱟᱥᱴ, ᱦᱟᱭ ᱢᱟᱥᱴ ᱞᱟᱭᱤᱴ ᱵᱟᱝᱟ, ᱥᱚᱠᱛᱚ ᱪᱮᱛᱟᱱ ᱩᱥᱩᱞ ᱨᱮ ᱛᱟᱦᱮᱱᱟ, ᱢᱤᱫᱴᱤᱡ ᱴᱟᱣᱟᱨ ᱞᱮᱠᱟᱱᱟᱜ ᱨᱮᱠᱚ ᱤᱭᱟᱹ ᱠᱟᱜᱼᱟ, ᱠᱷᱩᱱᱴᱤ᱾ ᱦᱚᱸ᱾ ᱚᱱᱮ ᱚᱱᱟ ᱧᱮᱞ ᱛᱤᱧ ᱦᱟᱦᱟᱲᱟᱭᱮᱱᱟ ᱮᱦᱚᱵ ᱫᱚ᱾ ᱚᱱᱟ ᱫᱚ ᱚᱠᱟᱨᱮᱢ ᱧᱮᱞ ᱠᱮᱜᱼᱟ? ᱵᱟᱡᱟᱨ ᱨᱮ ᱚᱱᱠᱟᱱᱟᱜ ᱫᱚ ᱛᱟᱦᱮᱱᱟ, ᱡᱟᱦᱟᱸ ᱞᱮᱠᱟ ᱦᱟᱱᱮ ᱦᱟᱱᱮ ᱦᱟᱭ ᱢᱟᱠᱥ ᱢᱮᱱᱟᱜᱼᱟ᱾ ᱚᱦᱚ᱾ ᱦᱟᱱᱮ ᱠᱚ ᱦᱟᱭ ᱢᱟᱠᱥ, ᱚᱱᱟ ᱫᱚ ᱦᱟᱭ ᱢᱟᱠᱥ ᱠᱚ ᱢᱮᱱᱟ᱾ ᱚᱦᱚ᱾ ᱦᱟᱱᱮ ᱦᱟᱱᱟ ᱠᱚ ᱦᱟᱭ ᱢᱟᱠᱥ ᱞᱟᱭᱤᱴ ᱠᱚ ᱢᱮᱱᱟ ᱚᱱᱟ ᱫᱚ᱾ ᱤᱧ ᱦᱚᱸ ᱛᱚᱵᱮ ᱵᱟᱹᱧ ᱦᱟᱦᱟᱲᱟ ᱟᱠᱟᱱᱟ᱾ ᱚᱱᱟ ᱫᱚ ᱦᱟᱭ ᱢᱟᱠᱥ ᱞᱟᱭᱤᱴ ᱠᱚ ᱢᱮᱱᱟ᱾ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱦᱟᱱᱮ ᱦᱟᱱᱛᱮ ᱨᱮ ᱚᱱᱟ ᱫᱚ ᱟᱹᱣᱨᱤ ᱠᱚ ᱡᱩᱞᱟ᱾ ᱦᱟᱱᱮ ᱦᱟᱱᱮ ᱡᱩᱞᱩᱜ ᱠᱟᱱᱟ, ᱚᱱᱮ ᱚᱱᱟ᱾ ᱵᱟᱹᱛᱤ ᱢᱮᱱᱟᱜᱼᱟ ᱱᱩᱭ᱾ ᱦᱳᱭ, ᱚᱱᱮ ᱚᱱᱟ ᱵᱟᱹᱛᱤ ᱱᱟᱦᱟᱜ᱾ ᱚᱱᱟ ᱧᱮᱞ ᱛᱤᱧ ᱦᱟᱦᱟᱲᱟᱭᱮᱱᱟ ᱮᱦᱚᱵ ᱫᱚ᱾ ᱦᱟᱦᱟᱲᱟᱭᱮᱱᱟᱹᱧ, ᱢᱟᱱᱮᱧ ᱢᱮᱱᱟ, ᱩᱱᱟᱹᱜ ᱪᱮᱛᱟᱱ ᱨᱮ ᱚᱠᱚᱭ ᱢᱤᱥᱛᱨᱤ ᱵᱟᱹᱛᱤ ᱞᱟᱜᱟᱣ ᱠᱮᱜᱼᱟ? ᱚᱠᱟ ᱞᱮᱠᱟᱭ ᱫᱮᱡ ᱮᱱᱛᱮ ᱚᱸᱰᱮ ᱞᱟᱜᱟᱣ ᱠᱮᱜᱼᱟᱭ? ᱮᱱᱠᱷᱟᱱ ᱩᱱ ᱡᱚᱦᱚᱜ ᱢᱟ ᱠᱚᱠᱞᱚ ᱫᱷᱟᱨᱟ ᱜᱮᱢ ᱛᱟᱦᱮᱸ ᱠᱚᱜᱼᱟ ᱪᱮ᱾ ᱮᱱᱠᱷᱟᱱ ᱟᱹᱰᱤ ᱪᱤᱱᱛᱟᱹ ᱨᱤᱧ ᱛᱟᱦᱮᱸᱭᱮᱱᱟ, ᱚᱠᱟ ᱞᱮᱠᱟᱨᱮ ᱚᱸᱰᱮ ᱢᱤᱥᱛᱨᱤ ᱫᱮᱡ ᱮᱱᱛᱮ ᱚᱱᱟ ᱵᱟᱹᱛᱤ ᱞᱟᱜᱟᱣ ᱠᱮᱜᱼᱟᱭ, ᱟᱨ ᱠᱷᱩᱱᱴᱤ ᱦᱚᱸ ᱚᱠᱟ ᱞᱮᱠᱟ ᱨᱮᱠᱚ ᱵᱤᱫ ᱠᱮᱜᱼᱟ ᱚᱱᱟ᱾ ᱟᱹᱰᱤ ᱢᱟᱨᱟᱝ ᱠᱷᱩᱱᱴᱤ ᱠᱟᱱ ᱫᱚ᱾ ᱦᱳᱭ, ᱚᱱᱟ ᱢᱤᱫᱴᱤᱡ ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱡᱮᱛᱮ ᱵᱮᱲᱮ ᱛᱟᱭᱚᱢ ᱥᱠᱩᱞ ᱨᱮ ᱠᱤᱪᱷᱩ ᱫᱤᱱ ᱦᱩᱭᱮᱱ ᱯᱚᱨᱮ ᱡᱚᱴᱟᱣ ᱠᱚᱞᱮ ᱜᱟᱞᱢᱟᱨᱟᱣ ᱠᱟᱱᱟ, ᱡᱚᱛᱚ ᱦᱚᱲ ᱚᱱᱟ ᱜᱮᱠᱚ ᱢᱮᱱᱮᱜᱼᱟ, ᱤᱧ ᱦᱚᱸᱧ ᱚᱱᱠᱟᱭᱮᱱᱟ᱾ ᱡᱚᱛᱚ ᱜᱤᱫᱽᱨᱟᱹ, ᱢᱟᱱᱮ ᱡᱚᱛᱚ ᱠᱚᱲᱟ ᱚᱱᱠᱟ ᱜᱮᱠᱚ ᱢᱮᱱᱮᱜᱼᱟ, ᱟᱞᱮ ᱦᱚᱸ ᱦᱮᱡ ᱛᱚᱨᱟ ᱫᱚᱞᱮ ᱚᱱᱠᱟᱭᱮᱱ ᱜᱮᱭᱟ᱾ ᱟᱨ ᱚᱲᱟᱜ ᱠᱚᱢᱟᱢ ᱧᱮᱞ ᱵᱟᱲᱟ ᱟᱠᱟᱫ ᱜᱮᱭᱟ, ᱚᱱᱟ ᱢᱟ, ᱚᱱᱟ ᱵᱟᱹᱛᱤ ᱧᱮᱞ ᱛᱮᱞᱮ ᱦᱟᱦᱟᱲᱟᱭᱮᱱᱟ ᱡᱚᱛᱚ ᱦᱚᱲ᱾ ᱟᱨ ᱪᱮᱫ ᱤᱧ ᱞᱟᱹᱭᱟᱢᱟ? ᱟᱨ ᱵᱟᱡᱟᱨ, ᱚᱱᱟ ᱫᱚ ᱮᱦᱚᱵ ᱦᱮᱡ ᱠᱟᱱᱟ, ᱮᱰᱢᱤᱥᱚᱱ ᱦᱚᱴᱚ ᱠᱤᱫᱤᱧᱟ ᱠᱚ᱾ ᱫᱚᱥᱨᱟ ᱪᱷᱩᱴᱤ ᱨᱮ ᱛᱟᱭᱚᱢ ᱫᱚ ᱟᱨᱦᱚᱸ ᱪᱷᱩᱴᱤᱭᱮᱱᱟ, 10 ᱫᱤᱱ ᱪᱷᱩᱴᱤᱜᱼᱟ ᱫᱚᱥᱨᱟ᱾ ᱩᱱ ᱡᱚᱦᱚᱜ ᱢᱤᱫ ᱫᱷᱟᱣ ᱡᱚᱴᱟᱣ ᱠᱟᱛᱮᱱ ᱜᱮᱞᱮ ᱨᱩᱣᱟᱹᱲ ᱮᱱᱟ᱾ ᱨᱩᱣᱟᱹᱲ ᱡᱚᱦᱚᱜ ᱢᱟ ᱡᱚᱴᱟᱣ ᱠᱟᱛᱮᱱ ᱞᱮ ᱨᱩᱣᱟᱹᱲ ᱮᱱᱟ᱾ ᱦᱳᱭ, ᱢᱟᱱᱮ ᱥᱠᱩᱞ ᱠᱷᱚᱱ ᱱᱟᱦᱟᱜ ᱚᱲᱟᱜ ᱞᱮ ᱨᱩᱣᱟᱹᱲ ᱮᱱᱟ ᱡᱚᱴᱟᱣ ᱠᱟᱛᱮᱱ᱾ ᱫᱚᱥᱨᱟ ᱪᱷᱩᱴᱤ ᱨᱮ᱾ ᱫᱚᱥᱨᱟ ᱪᱷᱩᱴᱤ ᱨᱮ᱾ ᱪᱷᱩᱴᱤ ᱠᱚ ᱪᱟᱵᱟᱭᱮᱱ ᱯᱚᱨᱮ ᱟᱨᱦᱚᱸ ᱱᱟᱦᱟᱜ ᱡᱚᱴᱟᱣ ᱠᱟᱛᱮᱱ ᱢᱟ ᱵᱟᱢ ᱨᱩᱣᱟᱹᱲᱟ, ᱩᱱ ᱡᱚᱦᱚᱜ ᱢᱟ ᱚᱠᱚᱭ ᱪᱚᱝ ᱚᱠᱟ ᱦᱟᱸᱰᱮ ᱱᱟᱰᱮ ᱚᱲᱟᱜ ᱨᱮᱱ, ᱟᱹᱛᱩ ᱨᱮᱱ ᱠᱚ ᱛᱟᱦᱮᱸ ᱠᱚᱜᱼᱟ᱾ ᱟᱨ ᱩᱱ ᱡᱚᱦᱚᱜ ᱫᱚ ᱯᱷᱳᱱ ᱪᱮ ᱪᱮᱫ ᱛᱟᱦᱮᱸ ᱠᱟᱱᱟ, ᱪᱮᱫ ᱦᱚᱸ ᱵᱟᱭ ᱛᱟᱦᱮᱸ ᱠᱟᱱᱟ, ᱯᱷᱳᱱ ᱯᱷᱟᱱ ᱦᱚᱸ᱾ ᱮᱱᱠᱷᱟᱱ ᱨᱩᱣᱟᱹᱲ ᱡᱚᱦᱚᱜ ᱫᱚ ᱛᱟᱭᱚᱢ ᱟᱯᱟᱱ ᱟᱹᱯᱤᱱ ᱜᱟᱹᱰᱤ ᱨᱮᱜᱮ ᱡᱩᱫᱤᱢ ᱧᱟᱯᱟᱢ ᱮᱱᱠᱷᱟᱱ ᱵᱟᱭ ᱪᱟᱱᱥ, ᱮᱱᱠᱷᱟᱱ ᱢᱤᱫ ᱫᱷᱟᱣ ᱛᱮᱢ ᱦᱤᱡᱩᱜᱼᱟ, ᱵᱟᱝᱠᱷᱟᱱ ᱫᱚ ᱛᱟᱭᱚᱢ ᱢᱟᱲᱟᱝᱚᱜ ᱜᱮᱭᱟᱢ᱾ ᱟᱨ ᱚᱱᱟ ᱴᱟᱭᱤᱢ ᱨᱮᱢᱟ ᱥᱤᱫᱷᱟᱹ ᱨᱟᱭᱨᱚᱝᱯᱩᱨ ᱠᱷᱚᱱ ᱜᱮ ᱵᱚᱥ ᱦᱤᱡᱩᱜ ᱠᱟᱱ ᱛᱟᱦᱮᱸᱫ᱾ ᱡᱟᱢᱫᱟ ᱪᱮ ᱵᱚᱦᱚᱲᱫᱟ ᱪᱮ ᱛᱤᱨᱤᱝ ᱪᱮ ᱜᱩᱨᱢᱟᱹᱭᱥᱚᱬᱤ, ᱚᱱᱟ ᱠᱚᱨᱮ ᱠᱷᱚᱱ ᱫᱚ ᱵᱟᱭ ᱦᱤᱡᱩᱜ ᱠᱟᱱ ᱛᱟᱦᱮᱸᱫ᱾ ᱢᱤᱫᱴᱷᱮᱱ ᱠᱷᱚᱱ ᱜᱮ, ᱨᱟᱭᱨᱚᱝᱯᱩᱨ ᱠᱷᱚᱱ ᱦᱤᱡᱩᱜ ᱛᱟᱦᱮᱸᱫ᱾ ᱚᱸᱰᱮ ᱦᱮᱡ ᱯᱟᱲᱟᱜᱼᱟ, ᱚᱲᱟᱜ ᱠᱷᱚᱱᱮᱢ ᱚᱰᱚᱠᱚᱜᱼᱟ 3ᱴᱟ ᱞᱮᱠᱟ, ᱨᱟᱭᱨᱚᱝᱯᱩᱨ ᱨᱮ ᱵᱚᱥ ᱮᱢ ᱥᱟᱵᱟ 7ᱴᱟ ᱞᱮᱠᱟ, 7ᱴᱟ, 7:30ᱴᱟ ᱤᱱᱟᱹ ᱵᱷᱤᱛᱨᱤ ᱨᱮ᱾ ᱮᱱᱠᱷᱟᱱ 2ᱴᱟ ᱥᱮᱫ ᱠᱷᱚᱱ ᱫᱟᱠᱟᱢ ᱡᱚᱢ ᱠᱟᱜᱼᱟ᱾ ᱫᱟᱠᱟ ᱡᱚᱢ ᱠᱟᱛᱮᱫ ᱮᱢ ᱚᱰᱚᱠᱚᱜᱼᱟ, 3ᱴᱟ ᱞᱟᱥᱴ ᱜᱟᱹᱰᱤ ᱠᱟᱱᱟ ᱡᱟᱢᱫᱟ ᱠᱷᱚᱱ ᱨᱟᱭᱨᱚᱝᱯᱩᱨ᱾ ᱞᱟᱥᱴ ᱜᱟᱹᱰᱤ ᱛᱟᱦᱮᱸ ᱠᱟᱱᱟ 3ᱴᱟ᱾ ᱮᱱᱠᱷᱟᱱ ᱚᱱᱟᱛᱮ ᱵᱚᱦᱚᱲᱫᱟ, ᱤᱭᱟᱹ, ᱵᱚᱦᱚᱲᱫᱟᱧ ᱢᱮᱱᱮᱫᱼᱟ, ᱨᱟᱭᱨᱚᱝᱯᱩᱨᱮᱢ ᱦᱮᱡ ᱠᱚᱜᱼᱟ᱾ ᱨᱟᱭᱨᱚᱝᱯᱩᱨ ᱦᱮᱡ ᱠᱟᱛᱮᱫ ᱚᱱᱟ 4ᱴᱟ ᱨᱮ ᱞᱮᱠᱟᱭ ᱥᱮᱴᱮᱨᱟ᱾ ᱚᱸᱰᱮ ᱟᱨᱦᱚᱸᱢ ᱛᱟᱺᱜᱤ ᱠᱟᱜᱼᱟ 2 ᱜᱷᱚᱱᱴᱟ᱾ ᱮᱱᱠᱷᱟᱱ ᱡᱟᱦᱟᱸᱢ ᱡᱚᱢ ᱠᱟᱜᱼᱟ ᱚᱱᱟ ᱠᱚᱫᱚ ᱡᱷᱟᱲᱟᱣ ᱪᱟᱵᱟᱜᱼᱟ᱾ ᱦᱳᱴᱮᱞ ᱠᱚᱨᱮ ᱟᱨᱦᱚᱸ ᱡᱚᱢ ᱧᱚᱜ ᱠᱟᱛᱮᱫ ᱟᱨᱦᱚᱸ ᱜᱟᱹᱰᱤ ᱨᱮᱢ ᱫᱮᱡᱚᱜᱼᱟ᱾ ᱛᱚ ᱚᱱᱠᱟᱜᱮ ᱤᱧ ᱦᱚᱧ ᱫᱮᱡ ᱟᱠᱟᱱᱟ ᱱᱟᱦᱟᱜ ᱡᱚᱢ ᱧᱚᱜ ᱠᱟᱛᱮᱫ ᱚᱱᱟ ᱵᱚᱥ ᱨᱮᱜᱮ᱾ ᱟᱨᱦᱚᱸ ᱟᱹᱰᱤᱜᱟᱱ ᱦᱚᱲ ᱚᱱᱠᱟᱜᱮ ᱱᱟᱦᱟᱜ, ᱡᱚᱛᱚ ᱜᱮ ᱚᱱᱟ ᱨᱟᱭᱨᱚᱝᱯᱩᱨ ᱥᱩᱨ ᱨᱮᱱ ᱠᱚ ᱦᱤᱡᱩᱜᱼᱟ ᱚᱱᱠᱟ ᱢᱟ ᱵᱟᱝᱟ᱾ ᱚᱠᱚᱭ ᱪᱚᱝ ᱛᱤᱨᱤᱝ ᱥᱮᱫ ᱨᱮᱱ, ᱚᱠᱚᱭ ᱪᱚᱝ ᱜᱩᱨᱢᱟᱹᱭᱥᱚᱬ ᱥᱮᱫ ᱨᱮᱱ, ᱚᱠᱚᱭ ᱫᱚ ᱡᱷᱚᱨᱟᱰᱤ ᱥᱮᱫ ᱨᱮᱱ, ᱚᱠᱚᱭ ᱫᱚ ᱡᱟᱢᱫᱟ ᱥᱮᱫ ᱨᱮᱱ᱾ ᱚᱸᱰᱮ ᱥᱩᱢᱩᱝ ᱜᱮ ᱫᱚ ᱵᱚᱥ ᱵᱟᱭ ᱥᱮᱱᱚᱜᱼᱟ᱾ ᱮᱱᱠᱷᱟᱱ ᱡᱚᱛᱚ ᱦᱚᱲ ᱚᱱᱠᱟ ᱠᱚ ᱦᱤᱡᱩᱜᱼᱟ᱾ ᱮᱱᱠᱷᱟᱱ ᱴᱷᱤᱠ ᱜᱮᱭᱟ, ᱫᱮᱡ ᱮᱱᱟᱞᱮ, ᱴᱟᱭᱤᱢ ᱦᱩᱭᱮᱱᱟ ᱡᱚᱢ ᱵᱟᱲᱟ ᱠᱟᱛᱮᱫ ᱦᱳᱴᱮᱞ ᱠᱚᱨᱮ᱾ ᱮᱱᱠᱷᱟᱱ ᱚᱱᱟ ᱵᱚᱥ ᱫᱚ ᱵᱷᱩᱵᱽᱱᱮᱥᱚᱨᱮ ᱥᱮᱴᱮᱨᱟ ᱥᱮᱛᱟᱜ 6ᱴᱟ ᱞᱮᱠᱟ᱾ ᱩᱱ ᱡᱚᱦᱚᱜ ᱫᱚ ᱨᱳᱰ ᱦᱚᱸ ᱚᱱᱠᱟ ᱵᱮᱥ ᱵᱟᱭ ᱛᱟᱦᱮᱸ ᱠᱟᱱᱟ, ᱟᱵᱰᱟ ᱠᱷᱟᱵᱰᱟ ᱛᱟᱦᱮᱸ ᱠᱟᱱᱟ ᱟᱨ ᱚᱥᱟᱨ ᱦᱚᱨ ᱫᱚ ᱵᱟᱭ ᱛᱟᱦᱮᱸ ᱠᱟᱱᱟ᱾ ᱡᱟᱦᱟᱸ ᱵᱟᱝᱨᱤᱯᱚᱥᱤ ᱜᱷᱟᱹᱴᱤ ᱵᱟᱝᱟ, ᱚᱱᱟ ᱦᱚᱸ ᱱᱮᱛᱟᱨ ᱫᱚᱠᱚ ᱥᱤᱫᱷᱟᱹ ᱤᱫᱤ ᱠᱮᱜᱼᱟ᱾ ᱩᱱ ᱡᱚᱦᱚᱜ ᱫᱚ ᱟᱹᱰᱤ ᱱᱮᱨᱳ ᱛᱟᱦᱮᱸ ᱠᱟᱱᱟ, ᱢᱟᱱᱮ ᱚᱬᱚ ᱚᱥᱟᱨᱤᱭᱟ᱾ ᱮᱱᱠᱷᱟᱱ ᱥᱞᱳ ᱫᱷᱟᱨᱟ ᱛᱮ ᱟᱹᱜᱩᱭᱟ, ᱯᱩᱨᱟᱹ 6ᱴᱟ, ᱥᱮᱛᱟᱜ 6ᱴᱟ ᱨᱮ ᱥᱮᱴᱮᱨᱟ᱾ ᱢᱤᱫ ᱫᱷᱟᱣ ᱪᱮᱫ ᱪᱤᱠᱟᱹ ᱟᱠᱟᱱᱟ, ᱚᱱᱟ ᱵᱚᱥ ᱛᱮᱜᱮ ᱦᱤᱡᱩᱜ ᱠᱟᱹᱱᱟᱹᱧ᱾ ᱦᱳᱭ, ᱟᱹᱰᱤ ᱥᱟᱸᱜᱮᱢ ᱦᱤᱡᱩᱜᱼᱟ, ᱮᱠᱞᱟ ᱫᱚ ᱵᱟᱝᱜᱮ᱾ ᱛᱚ ᱦᱤᱡᱩᱜ ᱦᱤᱡᱩᱜ ᱛᱮᱜᱮ ᱚᱱᱠᱟ ᱡᱚᱢ ᱠᱟᱛᱮᱫ ᱮᱢ ᱦᱤᱡᱩᱜ ᱠᱷᱟᱱ ᱞᱟᱡ ᱢᱟ ᱛᱟᱭᱚᱢ ᱢᱟ ᱤᱭᱟᱹ ᱤᱫᱤᱜᱼᱟ ᱪᱮ, ᱱᱚᱝᱠᱟ ᱱᱚᱝᱠᱟᱢ ᱦᱤᱡᱩᱜ ᱫᱚ᱾ ᱟᱨ ᱚᱱᱟ ᱵᱷᱚᱞᱵᱷᱳ ᱵᱚᱥ ᱫᱚ ᱵᱟᱝ ᱠᱟᱱ ᱫᱚ, ᱢᱟᱱᱮ ᱮᱥᱤ ᱠᱳᱪ ᱦᱚᱸ ᱵᱟᱝ ᱠᱟᱱᱟ, ᱚᱨᱰᱤᱱᱟᱨᱤ ᱵᱚᱥ ᱠᱟᱱᱟ ᱩᱱ ᱡᱚᱦᱚᱜ ᱫᱚ᱾ 50 ᱴᱟᱠᱟ ᱜᱟᱹᱰᱤ ᱵᱷᱟᱲᱟ ᱛᱟᱦᱮᱸ ᱠᱟᱱ ᱫᱚ ᱨᱟᱭᱨᱚᱝᱯᱩᱨ ᱠᱷᱚᱱ ᱵᱚᱦᱚᱲᱫᱟ, ᱤᱭᱟᱹ, ᱵᱚᱦᱚᱲᱫᱟᱧ ᱢᱮᱱᱮᱫᱼᱟ, ᱨᱟᱭᱨᱚᱝᱯᱩᱨ ᱠᱷᱚᱱ ᱵᱷᱩᱵᱽᱱᱮᱥᱚᱨ᱾ 50 ᱴᱟᱠᱟ᱾ 50 ᱴᱟᱠᱟ ᱜᱟᱹᱰᱤ ᱵᱷᱟᱲᱟ᱾ ᱩᱱ ᱫᱤᱱ ᱫᱚ ᱛᱟᱦᱮᱱᱚᱜ ᱤᱱᱟᱹᱜ ᱦᱚᱸ ᱰᱷᱮᱨ ᱜᱮ ᱫᱚ ᱪᱮ? ᱦᱳᱭ, ᱚᱱᱟ ᱴᱟᱭᱤᱢ ᱨᱮᱫᱚ ᱟᱹᱰᱤ ᱰᱷᱮᱨ, 2003 ᱥᱟᱞ ᱨᱮᱱᱟᱜ ᱠᱟᱛᱷᱟ ᱠᱟᱱᱟ᱾ ᱟᱨ ᱚᱱᱟ ᱠᱷᱚᱱ ᱵᱮᱥ ᱫᱷᱟᱨᱟ ᱵᱚᱥ ᱠᱷᱟᱱ ᱫᱚ 60 ᱴᱟᱠᱟ, 70 ᱴᱟᱠᱟ ᱚᱱᱠᱟ ᱦᱚᱸᱠᱚ ᱤᱫᱤᱭᱟ᱾ ᱵᱚᱥ ᱡᱟᱨᱱᱤ ᱠᱟᱛᱮᱫ᱾ ᱟᱨ ᱮᱱᱠᱷᱟᱱ ᱠᱚᱴᱚᱠ ᱡᱮᱛᱮ ᱵᱮᱲᱮ ᱵᱚᱥ ᱥᱮᱴᱮᱨᱮᱱᱟ, ᱠᱚᱴᱚᱠ ᱫᱚ ᱟᱹᱣᱨᱤ ᱥᱮᱴᱮᱨ ᱩᱛᱟᱹᱨᱚᱜᱼᱟ, ᱟᱨ 2 ᱠᱤᱞᱳᱢᱤᱴᱟᱨ ᱜᱟᱱ ᱚᱱᱠᱟ ᱢᱮᱱᱟᱜᱼᱟ᱾ ᱤᱧ ᱫᱚ ᱞᱮᱴᱨᱤᱱ ᱩᱥᱩᱨ ᱠᱤᱫᱤᱧᱟ, ᱢᱟᱱᱮ ᱤᱡ ᱛᱮ ᱩᱥᱩᱨ ᱠᱤᱫᱤᱧᱟ᱾ ᱮᱱᱠᱷᱟᱱ ᱪᱮᱫ ᱦᱚᱸ ᱵᱟᱹᱧ ᱢᱮᱱ ᱵᱟᱲᱟᱭᱟ, ᱜᱤᱫᱽᱨᱟᱹ ᱫᱚ ᱯᱟᱪᱷᱮᱱ ᱠᱚ ᱮᱜᱮᱨ ᱮᱢᱟᱱᱤᱧᱟ᱾ ᱤᱡ ᱚᱴᱚ ᱩᱥᱩᱨᱮᱫ ᱢᱮ ᱟᱹᱰᱤ᱾ ᱮᱱᱠᱷᱟᱱ ᱪᱮᱫ ᱦᱚᱸ ᱵᱟᱹᱧ ᱢᱮᱱᱟ, ᱩᱴ ᱯᱩᱴᱩᱜ ᱠᱟᱹᱱᱟᱹᱧ᱾ ᱚᱱᱟ ᱵᱷᱤᱛᱨᱤ ᱨᱮ ᱟᱨ ᱢᱤᱫᱴᱤᱡ ᱵᱷᱩᱵᱽᱱᱮᱥᱚᱨ ᱨᱮ ᱪᱟᱹᱠᱨᱤᱭᱟ, ᱚᱱᱟ ᱵᱚᱥ ᱛᱮᱜᱮ ᱦᱤᱡᱩᱜ ᱠᱟᱱᱟ ᱫᱚᱥᱨᱟ ᱪᱷᱩᱴᱤ ᱤᱭᱟᱹ ᱠᱟᱛᱮᱱ, ᱠᱚᱴᱟᱣ ᱠᱟᱛᱮᱱ᱾ ᱢᱟᱱᱮ ᱵᱷᱚᱫᱨᱚ ᱦᱚᱲ ᱠᱟᱱᱟᱭ, ᱩᱱᱤ ᱦᱚᱸ ᱤᱡ ᱚᱴᱚ ᱩᱥᱩᱨ ᱠᱮᱫᱮᱭᱟ᱾ ᱟᱫᱚ ᱤᱧ ᱫᱚ ᱵᱟᱹᱧ ᱢᱮᱱ ᱫᱟᱲᱮᱭᱟᱜ ᱠᱟᱱᱟ᱾ ᱮᱱᱠᱷᱟᱱ ᱡᱮᱛᱮ ᱵᱮᱲᱮ ᱩᱱᱤ ᱢᱮᱛᱟᱣ ᱠᱟᱱᱟ, "ᱴᱤᱠᱮ ᱨᱚᱠᱷᱵᱚ, ᱢᱟᱱᱮ ᱛᱤᱸᱜᱩ ᱧᱚᱜ ᱯᱮ, ᱠᱟᱹᱡ ᱞᱮᱴᱨᱤᱱ ᱤᱧ ᱪᱟᱞᱟᱜᱼᱟ᱾" ᱟᱫᱚ ᱠᱚ ᱢᱮᱛᱟᱭ ᱠᱟᱱᱟ, "ᱦᱟᱸᱰᱮ ᱵᱚᱥ ᱥᱴᱮᱱᱰ ᱨᱮ ᱥᱮᱴᱮᱨ ᱞᱮᱱ ᱜᱮ, ᱚᱸᱰᱮ ᱞᱮᱴᱨᱤᱱ ᱢᱮᱱᱟᱜᱼᱟ᱾" ᱛᱚ ᱤᱧ ᱟᱸᱡᱚᱢ ᱠᱮᱫᱟ ᱩᱱᱤ, ᱡᱮᱛᱮ ᱵᱮᱲᱟ ᱟᱡ ᱮ ᱟᱬᱜᱚᱭᱮᱱᱟ, ᱩᱱᱤ ᱯᱟᱹᱪᱷᱞᱟᱹ ᱛᱮᱜᱮ ᱤᱧ ᱦᱚᱸᱧ ᱪᱟᱞᱟᱣ ᱮᱱᱟ, ᱩᱱᱤ ᱯᱟᱹᱪᱷᱞᱟᱹ ᱯᱟᱹᱪᱷᱞᱟᱹ ᱛᱮ᱾ ᱠᱟᱫᱮᱭᱟᱢ᱾ ᱯᱟᱸᱡᱟ ᱠᱮᱫᱟᱹᱧ ᱦᱚᱨᱚᱵᱚᱨᱚ᱾ ᱟᱬᱜᱚ ᱜᱚᱫ ᱮᱱᱟᱭ ᱮᱱᱮ᱾ ᱦᱳᱭ᱾ ᱟᱡ ᱛᱟᱭᱚᱢ ᱛᱟᱭᱚᱢ ᱛᱮ ᱟᱢ ᱦᱚᱸᱢ ᱟᱬᱜᱚᱭᱮᱱᱟ᱾ ᱤᱧ ᱦᱚᱸᱧ ᱟᱬᱜᱚ ᱜᱚᱫ ᱮᱱᱟ ᱟᱡ ᱛᱟᱭᱚᱢ ᱛᱟᱭᱚᱢ ᱛᱮᱜᱮ᱾ ᱡᱮᱛᱮ ᱵᱮᱲᱮ ᱚᱸᱰᱮ ᱢᱟ ᱯᱩᱭᱥᱟᱹ ᱮᱢ ᱠᱟᱛᱮᱱ ᱜᱮ ᱞᱮᱴᱨᱤᱱ ᱮᱢ ᱪᱟᱞᱟᱜᱼᱟ ᱪᱮ? ᱚ ᱦᱚᱸ᱾ ᱮᱱᱠᱷᱟᱱ ᱟᱡ ᱛᱟᱭᱚᱢ ᱛᱟᱭᱚᱢ ᱛᱮ ᱡᱮᱛᱮ ᱵᱮᱲᱮᱧ ᱪᱟᱞᱟᱜ ᱠᱟᱱᱟ, ᱮᱱᱠᱷᱟᱱ ᱩᱱᱤ ᱱᱟᱦᱟᱜ ᱡᱟᱦᱟᱸᱭ ᱯᱩᱭᱥᱟᱹᱭ ᱤᱫᱤᱭᱟ, ᱞᱮᱴᱨᱤᱱ ᱢᱟᱹᱞᱤᱠ, ᱦᱳᱭ, ᱩᱱᱤ ᱵᱷᱟᱹᱵᱤ ᱠᱮᱜᱼᱟ ᱱᱩᱭᱤᱡ ᱜᱤᱫᱽᱨᱟᱹ ᱠᱟᱱ ᱜᱮᱭᱟ, ᱮᱱᱠᱷᱟᱱ ᱯᱩᱭᱥᱟᱹ ᱫᱚ ᱤᱧᱟᱹᱜ ᱦᱚᱸᱭ ᱠᱟᱹᱴᱤ ᱛᱚᱨᱟ ᱠᱟᱫᱟ, ᱤᱧ ᱫᱚ ᱵᱟᱭ ᱠᱚᱭ ᱞᱤᱫᱤᱧᱟ᱾ ᱟᱨ ᱤᱧ ᱫᱚ ᱵᱟᱹᱧ ᱵᱟᱰᱟᱭᱟ ᱚᱸᱰᱮ ᱫᱚ ᱯᱩᱭᱥᱟᱹ ᱠᱚ ᱤᱫᱤᱭᱟ, ᱯᱷᱨᱤ ᱛᱮᱫᱚ ᱵᱟᱝ ᱜᱮ᱾ ᱥᱤᱫᱷᱟᱹᱧ ᱵᱚᱞᱚᱭᱮᱱᱟ᱾ ᱮᱱᱠᱷᱟᱱ ᱟᱡ ᱜᱮ ᱮᱢ ᱠᱮᱜᱼᱟᱭ᱾ ᱟᱡ ᱜᱮ ᱮᱢ ᱠᱮᱜᱼᱟ, ᱥᱤᱫᱷᱟᱹᱧ ᱵᱚᱞᱚᱭᱮᱱᱟ ᱤᱧ ᱫᱚ᱾ ᱞᱟᱹᱭ ᱦᱚᱸ ᱵᱟᱭ ᱞᱟᱹᱭ ᱞᱮᱫᱟ, ᱩᱱᱤ ᱦᱚᱸ ᱵᱟᱭ ᱠᱩᱞᱤ ᱞᱮᱫᱮᱭᱟ, ᱱᱩᱭ ᱦᱚᱸ ᱵᱟᱝ᱾ ᱧᱮᱞ ᱛᱮᱜᱮ᱾ ᱦᱳᱭ ᱛᱚ, ᱩᱱᱤ ᱱᱟᱦᱟᱜ ᱮ ᱵᱷᱟᱹᱵᱤ ᱠᱮᱜᱼᱟ, ᱩᱱᱤ ᱢᱟᱹᱞᱤᱠ ᱱᱟᱦᱟᱜ ᱡᱟᱦᱟᱸᱭ ᱚᱸᱰᱮ ᱫᱩᱲᱩᱵ ᱠᱚᱜᱼᱟ ᱱᱟᱦᱟᱜ᱾ ᱦᱳᱭ, ᱢᱤᱫ ᱫᱷᱟᱣ ᱛᱮᱜᱮ ᱞᱤᱧ ᱟᱬᱜᱚᱭᱮᱱᱟ ᱥᱮ ᱟᱨ ᱦᱚᱨᱚᱵᱚᱨᱚ ᱞᱤᱧ ᱪᱟᱞᱟᱣᱮᱱᱟ᱾ ᱩᱱᱤ ᱵᱷᱟᱹᱵᱤ ᱠᱮᱜᱼᱟ ᱱᱩᱭ ᱜᱤᱫᱽᱨᱟᱹ ᱠᱟᱱᱟᱭ, ᱮᱱᱠᱷᱟᱱ ᱛᱤᱱᱟᱹᱜ ᱯᱩᱭᱥᱟᱹ ᱞᱮ ᱟᱫᱚ ᱦᱟᱹᱱᱤ ᱢᱮᱱᱟᱭ, ᱯᱟᱞᱮᱱ ᱱᱤᱱᱟᱹᱜ ᱠᱟᱛᱮᱱ ᱜᱮᱠᱚ ᱤᱫᱤᱭᱟ, ᱚᱱᱠᱟᱭᱮᱱᱟ᱾ ᱚᱱᱠᱟᱭᱮᱱᱟ᱾ ᱟᱨ ᱮᱢᱟᱨᱡᱮᱱᱥᱤ ᱨᱮᱫᱚ ᱚᱠᱚᱭ ᱱᱟᱦᱟᱜ ᱦᱤᱥᱟᱹᱵ ᱵᱟᱲᱟᱭᱟ? ᱛᱟᱭᱚᱢ ᱴᱷᱤᱠ ᱜᱮᱭᱟ, ᱚᱸᱰᱮ ᱞᱤᱧ ᱵᱚᱞᱚᱭᱮᱱᱟ, ᱟᱡ ᱢᱤᱫ ᱯᱟᱥᱴᱟ ᱨᱮ, ᱤᱧ ᱢᱤᱫ ᱯᱟᱥᱴᱟ ᱨᱮ᱾ ᱚᱱᱟ ᱞᱮᱴᱨᱤᱱ ᱢᱟ ᱠᱟᱸᱛ ᱫᱚ ᱠᱟᱸᱛ ᱜᱮ, ᱪᱮᱛᱟᱱ ᱫᱚ ᱱᱟᱥᱮ ᱱᱟᱥᱮ ᱯᱷᱟᱸᱠᱟ ᱛᱟᱦᱮᱱ ᱜᱮᱭᱟ, ᱡᱚᱛᱚ ᱨᱩᱢ ᱜᱮ᱾ ᱮᱱᱠᱷᱟᱱ ᱟᱡ ᱮ ᱵᱷᱟᱹᱵᱤ ᱠᱮᱜᱼᱟ ᱠᱟᱹᱡ ᱡᱚᱴᱟᱣᱤᱧ ᱯᱷᱳᱱ ᱧᱚᱜ ᱟᱭᱟ᱾ ᱟᱡᱤᱡ ᱡᱚᱴᱟᱣ ᱱᱟᱦᱟᱜ ᱮ ᱯᱷᱳᱱ ᱟᱭ ᱠᱟᱱᱟ, ᱠᱚᱴᱚᱠ ᱥᱮᱴᱮᱨᱮᱱ ᱫᱚ ᱟᱨ ᱱᱟᱦᱟᱜ ᱵᱷᱩᱵᱽᱱᱮᱥᱚᱨ ᱮ ᱥᱮᱴᱮᱨᱚᱜᱼᱟ᱾ ᱡᱚᱴᱟᱣ ᱮ ᱯᱷᱳᱱ ᱟᱭ ᱠᱟᱱᱟ, ᱤᱧ ᱫᱚ ᱵᱟᱹᱧ ᱵᱟᱲᱟᱭᱟ ᱯᱷᱳᱱ ᱛᱮ ᱠᱟᱛᱷᱟᱜ ᱠᱟᱱᱟᱭ ᱢᱮᱱᱛᱮ᱾ ᱟᱨ ᱥᱟᱱᱛᱟᱲ ᱠᱟᱱ ᱫᱚᱭ᱾ ᱚ, ᱥᱟᱱᱛᱟᱲ ᱜᱮ? ᱥᱟᱱᱛᱟᱲ ᱜᱮ᱾ ᱮᱱᱠᱷᱟᱱ ᱯᱷᱳᱱ ᱛᱮ ᱠᱟᱛᱷᱟᱜ ᱠᱟᱱᱟ, "ᱪᱮᱫ ᱞᱮᱠᱟ, ᱵᱮᱨᱮᱫ ᱮᱱᱟᱢ?" ᱮᱱᱠᱷᱟᱱ ᱤᱧ ᱫᱚ ᱵᱟᱹᱧ ᱵᱟᱲᱟᱭᱟ ᱯᱷᱳᱱ ᱛᱮ ᱠᱟᱛᱷᱟᱜ ᱠᱟᱱᱟᱭ᱾ ᱤᱧᱤᱧ ᱵᱷᱟᱹᱵᱤ ᱠᱮᱜᱼᱟ ᱤᱧᱮ ᱠᱩᱞᱤᱭᱤᱧ ᱠᱟᱱᱟ᱾ ᱟᱫᱚᱧ ᱢᱮᱛᱟᱭ ᱠᱟᱱᱟ, "ᱵᱟᱝᱟ, ᱟᱹᱣᱨᱤᱧ ᱵᱮᱨᱮᱫᱼᱟ᱾" "ᱜᱤᱛᱤᱡ ᱟᱠᱟᱱ ᱜᱮᱭᱟᱢ?" "ᱵᱟᱝᱟ, ᱫᱩᱲᱩᱵ ᱟᱠᱟᱱᱟᱹᱧ᱾" ᱮᱱᱠᱷᱟᱱ ᱤᱧ ᱦᱟᱱᱟ ᱯᱟᱥᱴᱟ ᱥᱮᱫ ᱠᱷᱚᱱᱤᱧ ᱨᱚᱲ ᱠᱟᱱᱟ, "ᱫᱩᱲᱩᱵ ᱟᱠᱟᱱᱟᱹᱧ᱾" ᱟᱡ ᱯᱷᱳᱱ ᱛᱮ ᱠᱟᱛᱷᱟᱜ ᱠᱟᱱᱟᱭ, ᱠᱩᱞᱤᱭᱮ ᱠᱟᱱᱟ, "ᱪᱮᱫ ᱮᱢ ᱪᱮᱠᱟᱭᱮᱫᱼᱟ?" "ᱫᱩᱲᱩᱵ ᱟᱠᱟᱱᱟᱹᱧ ᱛᱟᱞᱟᱝ᱾" ᱤᱧ ᱦᱟᱱᱟ ᱯᱟᱥᱴᱟ ᱥᱮᱫ ᱠᱷᱚᱱᱤᱧ ᱨᱚᱲ ᱠᱟᱱᱟ, "ᱫᱩᱲᱩᱵ ᱟᱠᱟᱱᱟᱹᱧ᱾" ᱟᱫᱚ ᱚᱱᱟ ᱫᱚ ᱟᱡ ᱮ ᱟᱸᱡᱚᱢᱮᱫ ᱛᱮ ᱟᱢᱟᱜ ᱨᱚᱲ? ᱟᱸᱡᱚᱢᱚᱜ ᱵᱟᱠᱷᱟᱱ ᱫᱚ, ᱚᱱᱟ ᱫᱚ ᱯᱷᱟᱸᱠᱟ ᱜᱮᱫᱚ᱾ ᱟᱨ ᱥᱤᱞᱯᱤᱧ ᱠᱚᱢ ᱥᱤᱧ ᱠᱟᱜ ᱠᱷᱟᱱ ᱫᱚ ᱪᱤᱠᱟ ᱵᱟᱭ ᱟᱸᱡᱚᱢᱚᱜᱼᱟ? ᱚᱱᱠᱟ ᱛᱟᱭᱚᱢ ᱛᱮ ᱟᱹᱰᱤ ᱜᱷᱟᱹᱲᱤᱡ ᱯᱚᱨᱮ ᱢᱮᱱᱮᱜᱼᱟᱭ, ᱦᱳᱭ, ᱯᱷᱳᱱ ᱛᱮᱜᱮ ᱠᱟᱛᱷᱟᱜ ᱠᱟᱱᱟᱭ, "ᱟᱢ ᱴᱷᱮᱱᱤᱧ ᱪᱟᱞᱟᱜᱼᱟ?" ᱟᱫᱚ ᱤᱧ ᱦᱟᱱᱟ ᱯᱟᱥᱴᱟ ᱥᱮᱫ ᱠᱷᱚᱱᱤᱧ ᱢᱮᱱᱮᱜᱼᱟ, "ᱵᱟᱝᱟ, ᱟᱞᱚᱢ ᱦᱤᱡᱩᱜᱼᱟ, ᱟᱹᱣᱨᱤᱧ ᱵᱷᱟᱜᱟᱜᱼᱟ᱾" ᱟᱫᱚ ᱦᱟᱹᱱᱤ ᱡᱟᱦᱟᱸᱭ ᱥᱟᱞᱟᱜ ᱠᱟᱛᱷᱟ ᱠᱟᱱᱟ, ᱩᱱᱤ ᱫᱚ ᱪᱮᱫ ᱦᱚᱸ ᱵᱟᱭ ᱢᱮᱛᱟᱜᱼᱟ, ᱟᱢᱟᱜ ᱨᱚᱲ ᱜᱮ ᱚᱱᱟ ᱫᱚ ᱛᱷᱚᱲᱤ ᱟᱸᱡᱚᱢᱚᱜᱼᱟ, ᱚᱸᱰᱮ ᱫᱚ ᱵᱟᱭ ᱟᱸᱡᱚᱢᱚᱜ ᱠᱟᱱᱟ ᱥᱮ᱾ ᱦᱳᱭ, ᱯᱷᱳᱱ ᱛᱮ ᱠᱟᱛᱷᱟᱜ ᱠᱟᱱᱟᱭ, ᱩᱱᱤ ᱞᱟᱣᱩᱰ ᱥᱯᱤᱠᱟᱨ ᱫᱚ ᱵᱟᱭ ᱮᱢ ᱠᱟᱜᱼᱟ᱾ ᱦᱳᱭ ᱛᱚ, ᱟᱢᱟᱜ ᱢᱟ ᱵᱟᱭ ᱟᱸᱡᱚᱢᱟ, ᱛᱚ ᱡᱟᱦᱟᱸᱭ ᱥᱟᱞᱟᱜ ᱠᱟᱛᱷᱟ ᱠᱟᱱᱟ, ᱩᱱᱤᱭᱟᱜ ᱢᱟ ᱟᱡ ᱢᱟᱭ ᱟᱸᱡᱚᱢ ᱜᱮᱭᱟᱭ ᱪᱮ? ᱟᱡ ᱫᱚᱭ ᱟᱸᱡᱚᱢᱮᱫ ᱜᱮᱭᱟ, ᱤᱧ ᱫᱚᱧ ᱴᱷᱤᱠᱟᱹ ᱫᱟᱲᱮᱭᱟᱜ ᱠᱟᱱᱟ, ᱤᱧ ᱦᱟᱱᱟ ᱯᱟᱥᱴᱟ ᱥᱮᱫ ᱠᱷᱚᱱ᱾ ᱟᱢ ᱜᱮᱥᱮ ᱵᱟᱢ ᱴᱷᱤᱠᱟᱹ ᱫᱟᱲᱮᱭᱟᱜ, ᱛᱚ ᱟᱡ ᱢᱟ ᱴᱷᱤᱠᱟᱹ ᱫᱟᱲᱮᱭᱟᱜ ᱠᱟᱱ ᱜᱮᱭᱟ᱾ ᱟᱡ ᱫᱚᱭ ᱴᱷᱤᱠᱟᱹᱭ ᱨᱮᱦᱚᱸ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱤᱧ ᱴᱷᱤᱠᱟᱹᱭ ᱠᱷᱟᱱ ᱢᱟ ᱪᱮᱫᱟᱜ ᱤᱧ ᱨᱚᱲᱟ ᱦᱩᱱᱟᱹᱝ? ᱚᱦᱚ᱾ ᱤᱧ ᱢᱮᱱ ᱟᱢᱟᱜ ᱠᱟᱛᱷᱟ ᱟᱨᱦᱚᱸ ᱟᱸᱡᱚᱢᱮᱫᱼᱟ᱾ ᱤᱧᱟᱹᱜ ᱠᱟᱛᱷᱟ ᱨᱮᱱᱟᱜ ᱩᱛᱛᱚᱨ ᱫᱚ ᱵᱟᱭ ᱮᱢᱮᱜᱼᱟ᱾ ᱟᱡ ᱡᱟᱦᱟᱸᱭ ᱥᱟᱶ ᱮ ᱠᱟᱛᱷᱟᱜ ᱠᱟᱱᱟ, ᱩᱱᱤᱭᱟᱜ ᱩᱛᱛᱚᱨᱮ ᱮᱢᱮᱜᱼᱟ᱾ ᱦᱮᱸ, ᱦᱮᱸ᱾ ᱵᱟᱠᱷᱟᱡ ᱤᱧ ᱦᱚᱧ ᱨᱚᱲ ᱠᱟᱱᱟ ᱦᱟᱱᱟ ᱯᱟᱥᱴᱟ ᱥᱮᱫ ᱠᱷᱚᱱ᱾ ᱟᱢ ᱫᱚ ᱠᱷᱟᱹᱞᱤ ᱱᱚᱝᱠᱟ ᱜᱮᱢ ᱨᱚᱲ ᱡᱚᱝᱟᱜ ᱠᱟᱱᱟ᱾ ᱟᱫᱚ ᱤᱧ ᱵᱷᱟᱹᱵᱤ ᱠᱮᱜᱼᱟ, ᱤᱧᱮ ᱠᱩᱞᱤᱭᱤᱧ ᱠᱟᱱᱟ ᱱᱟᱦᱟᱜ᱾ ᱢᱮᱱᱟ, "ᱪᱮᱫ ᱛᱟᱞᱟᱝ, ᱪᱮᱫ ᱮᱢ ᱪᱤᱠᱟᱹᱭᱟ? ᱟᱢ ᱡᱟᱦᱟᱱᱟᱜ ᱮᱢ ᱪᱤᱠᱟᱹᱭᱟ, ᱤᱧ ᱦᱚᱸ ᱚᱱᱟᱜᱤᱧ ᱚᱱᱠᱟᱭᱮᱫᱼᱟ᱾ ᱟᱹᱣᱨᱤᱢ ᱵᱮᱨᱮᱫᱼᱟ?" ᱤᱧ ᱦᱟᱱᱟ ᱯᱟᱥᱴᱟ ᱥᱮᱫ ᱠᱷᱚᱱᱤᱧ ᱨᱚᱲ ᱠᱟᱱᱟ, "ᱵᱟᱝᱟ, ᱟᱹᱣᱨᱤᱧ ᱵᱮᱨᱮᱫᱼᱟ᱾" ᱜᱤᱛᱤᱡ ᱟᱠᱟᱱ ᱜᱮᱭᱟᱢ᱾ ᱮᱱᱠᱷᱟᱱ ᱟᱡ ᱫᱚ ᱯᱷᱳᱱ ᱛᱮ ᱩᱱᱤ ᱱᱟᱦᱟᱜ ᱠᱩᱞᱤᱭᱮ ᱠᱟᱱᱟ᱾ ᱦᱳᱭ, ᱟᱡ ᱱᱟᱦᱟᱜ ᱯᱟᱭᱟᱝ ᱯᱩᱭᱩᱝ ᱟᱠᱟᱱ ᱫᱚ ᱚᱱᱟ ᱵᱮᱲᱟ ᱨᱮ᱾ ᱮᱱᱠᱷᱟᱱ ᱤᱧ ᱵᱷᱟᱹᱵᱤ ᱠᱮᱜᱼᱟ, ᱤᱧᱮ ᱠᱩᱞᱤᱭᱤᱧ ᱠᱟᱱᱟ ᱱᱟᱦᱟᱜ᱾ ᱮᱱᱠᱷᱟᱱ ᱫᱚ ᱵᱟᱪᱮ ᱨᱟᱹᱜᱤᱭᱮᱱᱟᱭ, ᱢᱮᱱᱟ, "ᱮᱢᱟᱢ ᱠᱟᱱᱟ ᱞᱟᱝ ᱮᱸᱜᱟᱢ ᱠᱟᱬᱟᱭ", ᱢᱮᱱᱮᱜᱼᱟ᱾ ᱦᱚᱨᱚ ᱵᱚᱨᱚᱧ ᱟᱹᱨᱩᱵ ᱜᱚᱫ ᱮᱱᱟ ᱟᱨ ᱫᱟᱹᱲ ᱫᱮᱡ ᱵᱚᱥ ᱨᱮ᱾ ᱟᱢᱮᱢ ᱫᱮᱡ ᱮᱱᱟ? ᱦᱮᱸ? ᱟᱢᱮᱢ ᱫᱮᱡ ᱮᱱᱟ? ᱟᱫᱚ ᱤᱧ ᱢᱟᱲᱟᱝ ᱤᱧ ᱫᱮᱡ ᱮᱱᱟ, ᱛᱟᱭᱚᱢ ᱫᱚ ᱩᱱᱤ ᱫᱚ ᱵᱟᱭ ᱴᱷᱤᱠᱟᱹ ᱞᱮᱫᱼᱟ ᱚᱠᱚᱭ ᱠᱟᱱᱟᱭ᱾ ᱟᱹᱰᱤ ᱡᱳᱨᱮ ᱨᱟᱹᱜᱤᱭᱮᱱᱟ᱾ ᱚᱱᱮ ᱚᱱᱠᱟ ᱠᱟᱛᱷᱟ ᱮᱦᱚᱵ ᱵᱷᱩᱵᱽᱱᱮᱥᱚᱨ ᱦᱤᱡᱩᱜ ᱨᱮᱱᱟᱜ ᱮᱠᱥᱯᱮᱨᱤᱭᱮᱱᱥ ᱛᱟᱵᱚᱧ ᱞᱟᱹᱭᱟᱫ ᱯᱮᱭᱟ᱾ ᱟᱨ ᱪᱮᱫ ᱤᱧ ᱢᱮᱱᱟ, ᱚᱱᱮ ᱚᱱᱠᱟ ᱚᱱᱟ ᱴᱟᱭᱤᱢ ᱨᱮᱫᱚ ᱢᱳᱵᱟᱭᱤᱞ ᱦᱚᱸ ᱵᱟᱭ ᱛᱟᱦᱮᱸ ᱠᱟᱱᱟ᱾ ᱟᱹᱰᱤ ᱠᱚᱢ ᱦᱚᱲ ᱚᱱᱟ ᱠᱤᱯᱮᱰ ᱵᱟᱞᱟ ᱢᱳᱵᱟᱭᱤᱞ ᱠᱚ ᱤᱭᱩᱡᱮᱫ ᱛᱟᱦᱮᱸᱫ᱾ ᱚᱱᱟ ᱢᱳᱵᱟᱭᱤᱞ ᱨᱮᱜᱮ ᱚᱱᱟ ᱥᱤᱢ ᱫᱚ ᱯᱷᱤᱠᱥ ᱛᱟᱦᱮᱸ ᱠᱟᱱᱟ, ᱚᱱᱠᱟᱱᱟᱜ ᱢᱳᱵᱟᱭᱤᱞ ᱠᱚ ᱤᱭᱩᱡᱽ ᱛᱟᱦᱮᱸᱫ᱾ ᱚᱱᱟ ᱥᱤᱢ ᱫᱚ ᱢᱳᱵᱟᱭᱤᱞ ᱠᱷᱟᱨᱟᱯ ᱮᱱᱟ, ᱢᱟᱱᱮ ᱥᱤᱢ ᱦᱚᱸ ᱚᱪᱚᱜ ᱦᱚᱸ ᱵᱟᱭ ᱜᱟᱱᱚᱜᱼᱟ᱾ ᱚᱱᱟ ᱫᱚ ᱚᱱᱠᱟ ᱯᱷᱤᱠᱥ ᱵᱟᱞᱟ ᱛᱟᱦᱮᱸ ᱠᱟᱱᱟ᱾ ᱢᱤᱫ ᱫᱷᱟᱣ ᱜᱩᱲᱛᱟᱹ ᱨᱤᱱᱤᱡ ᱠᱚᱲᱟ, ᱢᱟᱨᱟᱝ ᱜᱩᱲᱛᱟᱹ ᱨᱤᱱᱤᱡ ᱠᱚᱲᱟ, ᱩᱱᱤ ᱫᱚ ᱵᱤᱨᱥᱤᱝ ᱵᱚᱫᱽᱨᱟ ᱧᱩᱛᱩᱢᱟᱭᱟ, ᱞᱟᱲᱠᱟ ᱠᱚᱲᱟ ᱠᱟᱱᱟᱭ᱾ ᱚᱱᱠᱟ ᱜᱮ ᱢᱤᱫ ᱫᱷᱟᱣ ᱫᱟᱬᱟ ᱵᱟᱲᱟ ᱞᱤᱧ ᱪᱟᱞᱟᱣ ᱠᱟᱱᱟ ᱵᱚᱥ ᱥᱴᱮᱱᱰ ᱥᱮᱫ, ᱥᱠᱩᱞ ᱠᱷᱚᱱ ᱜᱮ᱾ ᱵᱚᱥ ᱥᱴᱮᱱᱰ ᱥᱮᱫ᱾ ᱦᱳᱭ᱾ ᱚᱸᱰᱮ ᱛᱚᱯᱚᱵᱚᱱ ᱦᱟᱭ ᱥᱠᱩᱞ, ᱵᱚᱨᱚᱢᱩᱱᱰᱟ ᱵᱚᱥ ᱥᱴᱮᱱᱰ ᱫᱚ ᱥᱩᱨ ᱥᱩᱨ ᱫᱷᱟᱨᱟ ᱪᱮ᱾ ᱮᱱᱠᱷᱟᱱ ᱛᱟᱲᱟᱢ ᱛᱮ ᱫᱟᱬᱟ ᱵᱟᱲᱟ ᱞᱤᱧ ᱪᱟᱞᱟᱣ ᱠᱟᱱᱟ, ᱥᱠᱩᱞ ᱠᱚ ᱪᱷᱩᱴᱤ ᱵᱟᱲᱟ ᱠᱟᱛᱮ᱾ ᱫᱟᱬᱟ ᱵᱟᱲᱟ ᱞᱤᱧ ᱪᱟᱞᱟᱣ ᱟᱠᱟᱱ ᱠᱷᱟᱱ ᱢᱤᱫ ᱦᱚᱲ ᱯᱷᱳᱱ ᱛᱮ ᱠᱟᱛᱷᱟᱜ ᱠᱟᱱᱟ᱾ ᱟᱫᱚ ᱢᱮᱱᱟ, "ᱟᱭᱟ, ᱯᱷᱳᱱ ᱛᱮ ᱠᱟᱛᱷᱟᱜ ᱠᱟᱱ ᱫᱮᱭᱟ?" ᱢᱟᱱᱮ ᱩᱱᱤ ᱞᱤᱧ ᱠᱚᱭᱚᱜ ᱟᱠᱟᱫᱟ ᱟᱹᱰᱤ ᱜᱷᱟᱹᱲᱤᱡ᱾ ᱢᱟᱱᱮ ᱚᱱᱟ ᱩᱱᱤ ᱧᱮᱞ ᱛᱮᱞᱤᱧ ᱦᱟᱦᱟᱲᱟᱭᱮᱱᱟ᱾ ᱯᱷᱳᱱ ᱛᱮ ᱠᱟᱛᱷᱟᱜ ᱠᱟᱱᱟᱭ ᱵᱟ? ᱯᱷᱳᱱ ᱛᱮ ᱠᱟᱛᱷᱟᱜ ᱠᱟᱱᱟᱭ, 2003 ᱢᱟᱥᱤᱭᱟ ᱨᱮᱱᱟᱜ ᱠᱟᱛᱷᱟ ᱠᱟᱱᱟ᱾ ᱮᱱᱠᱷᱟᱱ ᱤᱧ ᱫᱚ ᱥᱟᱺᱜᱤᱧ ᱠᱷᱚᱱ ᱜᱤᱧ ᱠᱚᱭᱚᱜ ᱟᱠᱟᱫᱟ᱾ ᱯᱷᱳᱱ ᱛᱮ ᱠᱟᱛᱷᱟᱜ ᱠᱟᱱ ᱛᱟᱦᱮᱱᱮ? ᱠᱤᱯᱮᱰ ᱵᱟᱞᱟ ᱜᱮ᱾ ᱩᱱᱤ ᱦᱚᱸ ᱠᱤᱯᱮᱰ ᱛᱮᱜᱮ᱾ ᱟᱫᱚ ᱩᱱᱤ ᱫᱚ ᱢᱮᱱᱟ, ᱥᱩᱨ ᱮ ᱪᱟᱞᱟᱣ ᱮᱱᱟ, ᱩᱱᱤ ᱥᱩᱨ ᱨᱮ ᱪᱮᱫ ᱞᱮᱠᱟ ᱟᱸᱡᱚᱢᱚᱜ ᱠᱟᱱᱟ᱾ ᱟᱫᱚ ᱢᱮᱱᱟ, "ᱭᱟ, ᱟᱸᱡᱚᱢᱚᱜ ᱠᱟᱱᱟ ᱭᱟ, ᱚᱠᱚᱭ ᱪᱚᱝ ᱨᱚᱲ ᱠᱟᱱᱟ ᱚᱱᱠᱟᱭ᱾" ᱚᱱᱮ ᱚᱱᱠᱟ ᱠᱟᱛᱷᱟ, ᱚᱱᱟ ᱴᱟᱭᱤᱢ ᱨᱮᱱᱟᱝ ᱠᱟᱛᱷᱟ ᱠᱟᱱᱟ᱾ ᱟᱨ ᱞᱟᱭᱤᱯᱷ ᱨᱮᱱᱟᱝ ᱠᱟᱛᱷᱟ ᱡᱩᱫᱤ ᱞᱟᱹᱭ ᱞᱮᱠᱷᱟᱱ ᱟᱹᱰᱤ ᱯᱟᱨᱴ ᱯᱟᱨᱴ ᱵᱷᱤᱰᱤᱭᱳᱢ ᱵᱮᱱᱟᱣ ᱞᱮ ᱮᱱᱟᱝ ᱪᱟᱵᱟᱜᱼᱟ᱾ ᱦᱚᱸ, ᱱᱚᱝᱠᱟ ᱜᱮ ᱱᱟᱦᱟᱜ ᱴᱟᱭᱤᱢ ᱠᱚ ᱧᱟᱢᱚᱜ ᱠᱷᱟᱱ ᱥᱟᱨᱟᱜ ᱞᱟᱭᱤᱯᱷ ᱨᱮᱱᱟᱝ ᱠᱟᱛᱷᱟ ᱠᱚ ᱱᱟᱦᱟᱜ ᱵᱚᱱ ᱠᱩᱞᱤ ᱧᱚᱜᱮᱭᱟ, ᱦᱮᱸ ᱪᱮ? ᱞᱟᱹᱭ ᱧᱚᱜ ᱢᱮ ᱱᱟᱦᱟᱜ ᱛᱟᱵᱚᱱ᱾ ᱟᱨᱦᱚᱸ ᱟᱹᱰᱤ ᱢᱚᱡᱟ ᱢᱚᱡᱟ ᱜᱷᱚᱴᱚᱱᱟ ᱠᱚ ᱜᱷᱚᱴᱟᱣ ᱟᱠᱟᱱᱟ᱾ ᱛᱚ ᱯᱷᱟᱥᱴ ᱵᱷᱩᱵᱽᱱᱮᱥᱚᱨ ᱥᱮᱱᱚᱜ ᱨᱮᱱᱟᱜ ᱮᱠᱥᱯᱤᱨᱤᱭᱮᱱᱥ ᱱᱚᱣᱟ ᱠᱟᱱᱟ᱾ ᱚᱱᱟ ᱴᱟᱭᱤᱢ ᱨᱮ ᱯᱷᱳᱱ ᱦᱚᱸ ᱵᱟᱭ ᱛᱟᱦᱮᱸ ᱠᱟᱱᱟ᱾ ᱟᱨ ᱟᱞᱮ ᱫᱚ ᱜᱤᱫᱽᱨᱟᱹ ᱵᱮᱲᱟ ᱫᱚ ᱟᱹᱛᱩ ᱫᱤᱥᱚᱢ ᱦᱚᱸ ᱩᱱᱟᱹᱜ ᱵᱮᱥ ᱨᱟᱥᱛᱟ ᱵᱟᱭ ᱛᱟᱦᱮᱸ ᱠᱟᱱᱟ᱾ ᱜᱟᱹᱰᱤ ᱢᱚᱴᱚᱨ ᱦᱚᱸ ᱩᱱᱟᱹᱜ ᱵᱟᱭ ᱥᱮᱱᱚᱜ ᱛᱟᱦᱮᱸᱱ᱾ ᱟᱨ ᱚᱱᱟ ᱵᱮᱲᱟ ᱨᱮᱢ ᱫᱚ ᱡᱟᱦᱟᱸᱭ ᱠᱚ ᱜᱟᱹᱰᱤ ᱠᱚ ᱠᱤᱨᱤᱧ ᱠᱟᱜᱼᱟ ᱪᱮ, ᱤᱧ ᱫᱩᱧ ᱵᱷᱟᱹᱵᱤ ᱛᱟᱦᱮᱸᱫ ᱚᱱᱟ ᱴᱟᱭᱤᱢ ᱨᱮᱫᱚ ᱡᱟᱦᱟᱸᱭ ᱪᱟᱹᱠᱨᱤᱭᱟ ᱩᱱᱤ ᱜᱮ ᱠᱤᱨᱤᱧ ᱫᱟᱲᱮᱭᱟᱜᱼᱟ᱾ ᱠᱤᱨᱤᱧ ᱫᱟᱲᱮᱭᱟᱜᱼᱟ᱾ ᱱᱚᱝᱠᱟ ᱡᱟᱦᱟᱸᱭ ᱠᱟᱹᱢᱤ ᱱᱟᱞᱦᱟ ᱠᱟᱛᱮᱫ ᱫᱚ ᱵᱟᱭ ᱠᱤᱨᱤᱧ ᱫᱟᱲᱮᱭᱟᱜᱼᱟ᱾ ᱚᱱᱟ ᱚᱱᱠᱟᱧ ᱩᱭᱦᱟᱹᱨ ᱛᱟᱦᱮᱸᱫ ᱜᱤᱫᱽᱨᱟᱹ ᱵᱮᱲᱟ ᱫᱚ᱾ ᱛᱚ ᱱᱤᱛᱚᱝ ᱚᱱᱟ ᱩᱭᱦᱟᱹᱨ ᱠᱚ ᱪᱟᱵᱟᱭᱮᱱᱟ, ᱡᱮ ᱟᱢ ᱠᱷᱟᱴᱟᱜ ᱠᱷᱟᱱᱮᱢ, ᱡᱟᱦᱟᱱᱟᱜ ᱜᱮᱢ ᱠᱟᱹᱢᱤ ᱠᱷᱟᱱ ᱫᱚ ᱴᱟᱠᱟ ᱯᱩᱭᱥᱟᱹᱢ ᱟᱨᱡᱟᱣ ᱫᱟᱲᱮᱭᱟᱜᱼᱟ, ᱜᱟᱹᱰᱤ ᱢᱚᱴᱚᱨᱮᱢ ᱠᱤᱨᱤᱧ ᱫᱟᱲᱮᱭᱟᱜᱼᱟ᱾ ᱛᱚ ᱚᱱᱟ ᱴᱟᱭᱤᱢ ᱨᱮᱫᱚ ᱟᱹᱰᱤ ᱠᱚᱢ ᱟᱹᱛᱩ ᱫᱤᱥᱚᱢ ᱛᱮ ᱟᱹᱰᱤ ᱠᱚᱢ ᱜᱟᱹᱰᱤ ᱦᱤᱡᱩᱜᱼᱟ ᱥᱮ, ᱮᱱᱠᱷᱟᱱ ᱫᱷᱩᱝᱜᱤᱭᱟᱹ ᱞᱮ ᱡᱤᱭᱟ ᱟᱞᱮ ᱫᱚ᱾ ᱜᱟᱹᱰᱤ ᱯᱟᱨᱚᱢ ᱮᱱᱠᱷᱟᱱ ᱫᱷᱩᱝᱜᱤᱭᱟᱹ᱾ ᱪᱮᱫ ᱞᱮᱠᱟ ᱥᱚ ᱠᱟᱱᱟ? ᱪᱮᱫ ᱞᱮᱠᱟ ᱥᱚ ᱠᱟᱱᱟ? ᱟᱹᱰᱤ ᱢᱩᱥᱠᱤᱞᱮᱢ ᱵᱩᱡᱷᱟᱹᱣᱟ ᱱᱮᱛᱟᱨᱮᱢ ᱩᱭᱦᱟᱹᱨ ᱞᱮᱠᱷᱟᱱ, ᱚᱱᱟ ᱠᱚ ᱞᱟᱸᱫᱟ ᱥᱟᱱᱟᱢᱟ᱾ ᱱᱚᱜᱼᱚ ᱱᱚᱝᱠᱟ ᱢᱩᱨᱩᱠ ᱦᱚᱲᱟᱜ ᱵᱩᱫᱷᱤ᱾ ᱛᱚ ᱱᱚᱜᱼᱚ ᱱᱚᱝᱠᱟ ᱛᱟᱦᱮᱸ ᱠᱟᱱᱟ ᱯᱷᱟᱥᱴ ᱵᱷᱩᱵᱽᱱᱮᱥᱚᱨ ᱦᱤᱡᱩᱜ ᱨᱮᱱᱟᱜ ᱮᱠᱥᱯᱤᱨᱤᱭᱮᱱᱥ᱾ ᱟᱨ ᱢᱟ ᱪᱮᱫ ᱠᱚ ᱱᱚᱰᱮ ᱫᱷᱟᱨᱟ ᱜᱮ ᱢᱩᱪᱟᱹᱫ ᱠᱟᱜᱼᱟ ᱛᱟᱵᱚᱱ᱾ ᱟᱨ ᱱᱟᱦᱟᱜ ᱱᱚᱝᱠᱟ ᱜᱮ ᱡᱩᱫᱤ ᱥᱟᱨ ᱱᱟᱦᱟᱜ ᱴᱟᱭᱤᱢ ᱠᱚ ᱧᱟᱢ ᱠᱷᱟᱱ ᱟᱡᱟᱜ ᱞᱟᱭᱤᱯᱷ ᱨᱮᱱᱟᱜ ᱠᱟᱛᱷᱟ ᱠᱚ ᱱᱟᱦᱟᱜ ᱞᱟᱹᱭ ᱥᱚᱫᱚᱨ ᱟᱵᱚᱱᱟᱭ᱾ ᱞᱟᱹᱭᱟᱢ ᱥᱮ ᱵᱟᱝ ᱜᱮ? ᱞᱟᱹᱭ ᱦᱩᱭᱩᱜᱼᱟ ᱚᱱᱠᱟ ᱴᱟᱭᱤᱢ ᱠᱚ ᱧᱟᱢ ᱞᱮᱠᱷᱟᱱ᱾ ᱠᱚᱦᱚᱸ ᱫᱤᱱ ᱫᱚ ᱵᱟᱝᱟ, ᱛᱚ ᱡᱟᱦᱟᱸ ᱛᱤᱥ ᱵᱷᱤᱰᱤᱭᱳ ᱠᱚ ᱵᱟᱝ ᱦᱤᱡᱩᱜᱼᱟ, ᱵᱞᱚᱜ ᱵᱷᱤᱰᱤᱭᱳ ᱠᱚ, ᱛᱚ ᱱᱚᱝᱠᱟ ᱜᱮ ᱴᱟᱭᱤᱢ ᱠᱚ ᱧᱟᱢᱚᱜ ᱠᱷᱟᱱ ᱢᱟᱹᱡᱷᱤ ᱨᱮ ᱢᱟᱹᱡᱷᱤ ᱨᱮ, ᱥᱮ ᱟᱹᱰᱤ ᱤᱧ ᱦᱚᱸ ᱱᱚᱣᱟ ᱠᱟᱛᱷᱟ ᱠᱚᱢᱟ ᱵᱟᱢ ᱞᱟᱹᱭ ᱟᱠᱟᱫᱤᱧᱟ ᱟᱨ ᱠᱩᱞᱤ ᱦᱚᱸ ᱵᱟᱹᱧ ᱠᱩᱞᱤ ᱟᱠᱟᱫ ᱢᱮ ᱫᱚ᱾ ᱛᱮᱦᱮᱧ ᱱᱚᱣᱟ ᱠᱟᱛᱷᱟ ᱫᱚ ᱚᱠᱟ ᱞᱮᱠᱟᱧ ᱞᱟᱹᱭ ᱟᱢᱟ? ᱟᱞᱟᱝ ᱢᱟ ᱦᱚᱵᱚᱨ ᱡᱚᱲ ᱠᱤᱱ ᱫᱚ᱾ ᱦᱮᱸ? ᱦᱚᱵᱚᱨ ᱡᱚᱲ᱾ ᱮᱱ ᱨᱮᱦᱚᱸ ᱛᱚ, ᱟᱨ ᱱᱚᱰᱮ ᱫᱚ ᱞᱟᱹᱭ ᱵᱟᱭ ᱦᱚᱵᱚᱨ ᱡᱚᱲ ᱠᱤᱱ, ᱟᱞᱟᱝ ᱫᱚ ᱛᱷᱚᱲᱤ ᱞᱟᱝ ᱞᱚᱵᱷᱚ ᱞᱮᱜᱼᱟ, ᱵᱟᱝ ᱞᱚᱵᱽ ᱞᱮᱜᱼᱟ ᱞᱟᱝ᱾ ᱦᱳᱭ ᱛᱚ, ᱮᱱ ᱨᱮᱦᱚᱸ ᱞᱟᱹᱭ ᱫᱚ ᱵᱟᱭ ᱜᱟᱱ ᱠᱚᱜ ᱛᱮ᱾ ᱞᱟᱹᱭ ᱫᱚ ᱟᱫᱚ ᱟᱢ ᱦᱚᱸ ᱵᱟᱢ ᱠᱩᱞᱤ ᱟᱠᱟᱫᱤᱧᱟ ᱟᱨ ᱤᱧ ᱦᱚᱸ ᱵᱟᱹᱧ ᱞᱟᱹᱭ ᱟᱠᱟᱫ ᱢᱮᱭᱟ᱾ ᱮᱱᱠᱷᱟᱱ ᱡᱟᱦᱟᱸ ᱡᱤᱱᱤᱥ ᱵᱟᱹᱧ ᱠᱩᱞᱤ, ᱦᱮᱸ᱾ ᱦᱳᱭ ᱵᱟᱵᱟ, ᱟᱢ ᱦᱚᱸ ᱵᱟᱢ ᱠᱩᱞᱤ ᱞᱤᱧ ᱠᱷᱟᱱ᱾ ᱚᱱᱟ ᱞᱮᱠᱟᱱ ᱠᱟᱛᱷᱟ᱾ ᱤᱧ ᱦᱚᱸ ᱪᱤᱠᱟᱹᱛᱤᱧ ᱞᱟᱹᱭᱟ? ᱤᱧ ᱦᱚᱸ ᱪᱤᱠᱟᱹᱛᱤᱧ ᱞᱟᱹᱭ ᱫᱟᱲᱮᱭᱟᱜᱼᱟ? ᱚᱱᱮ ᱚᱱᱟ ᱞᱮᱠᱟᱱ ᱠᱟᱛᱷᱟ ᱠᱟᱱᱟ᱾ ᱢᱩᱪᱟᱹᱫ ᱠᱟᱜ ᱢᱮ, ᱟᱹᱰᱤ ᱡᱤᱞᱤᱧᱟ ᱱᱟᱦᱟᱜ᱾ ᱛᱚ ᱴᱷᱤᱠ ᱜᱮᱭᱟ, ᱛᱚᱵᱮ ᱱᱚᱰᱮ ᱜᱮ ᱢᱩᱪᱟᱹᱫ ᱠᱟᱜ ᱠᱟᱱᱟᱞᱤᱧ᱾ ᱛᱚ ᱢᱩᱪᱟᱹᱫ ᱨᱮ ᱡᱚᱦᱟᱨ᱾ ᱢᱩᱪᱟᱹᱫ ᱨᱮ ᱟᱯᱮ ᱠᱚ ᱥᱟᱱᱟᱢ ᱠᱚᱜᱮ ᱡᱚᱦᱟᱨ ᱜᱮ ᱛᱟᱵᱚᱱ᱾ ᱯᱟᱦᱴᱟ ᱥᱮᱱ ᱠᱷᱚᱱᱟᱜ ᱡᱚᱦᱟᱨ ᱜᱮ᱾